ᱱᱚᱣᱟ ᱫᱚ ᱠᱩᱲᱟᱹᱭ ᱨᱮᱱᱟᱜ ᱠᱟᱛᱷᱟ ᱫᱚ ᱵᱟᱹᱪᱩᱜ ᱟᱱᱟ, ᱥᱚᱨᱠᱟᱨ ᱯᱟᱦᱴᱟ ᱠᱷᱚᱱ ᱠᱩᱲᱟᱹᱭ ᱫᱚ ᱵᱟᱝ ᱮᱢ ᱟᱠᱟᱫ, ᱠᱷᱟᱹᱞᱤ ᱱᱚᱣᱟ ᱫᱚ ᱟᱵᱚ ᱫᱟᱨᱟᱭ ᱛᱮᱵᱚᱱ ᱩᱫᱩᱜ ᱟᱫᱮᱭᱟ ᱡᱮ ᱱᱚᱣᱟ ᱟᱞᱮ ᱫᱚ ᱛᱤᱱᱟᱹᱜ ᱛᱮᱛᱟᱝ ᱢᱮᱱᱟᱜᱼᱟ ᱢᱮᱱᱛᱮ ᱯᱟᱹᱴᱷᱩᱣᱟᱹ ᱠᱚᱣᱟᱜ᱾ ᱥᱚᱨᱠᱟᱨ ᱫᱚ ᱱᱤᱛᱚᱝ ᱦᱟᱹᱵᱤᱡ ᱫᱚ ᱢᱟᱱᱮ ᱵᱟᱰᱟᱭ ᱠᱟᱛᱮᱫ ᱜᱮ ᱵᱟᱝ ᱵᱟᱰᱟᱭ ᱞᱮᱠᱟᱭ ᱛᱮᱛᱷᱟᱜ ᱠᱟᱱᱟ᱾ ᱵᱟᱝ ᱵᱟᱰᱟᱭ ᱠᱟᱛᱷᱟ ᱫᱚ ᱵᱟᱝ ᱠᱟᱱᱟ᱾ ᱟᱴᱷᱣᱤ ᱥᱩᱪᱤ ᱨᱮ ᱡᱚᱠᱷᱚᱱ ᱥᱟᱢᱞᱤᱛ ᱮᱱᱟ ᱱᱚᱣᱟ ᱵᱷᱟᱥᱟ 2004 ᱨᱮ, ᱦᱮᱸ, 3-4 ᱨᱮ᱾ ᱦᱳᱭ, 2004 ᱨᱮᱜᱮ ᱱᱟᱦᱟᱜ ᱱᱚᱣᱟ ᱫᱚ ᱥᱚᱝᱵᱤᱫᱷᱟᱱ ᱨᱮ ᱫᱚ ᱥᱮᱞᱮᱫ ᱟᱠᱟᱱᱟ, ᱡᱟᱦᱟᱸ ᱨᱟᱥᱴᱨᱚᱯᱚᱛᱤ ᱡᱟᱦᱟᱸ ᱢᱚᱦᱚᱨᱮ ᱞᱟᱜᱟᱣ ᱟᱠᱟᱫᱼᱟ, ᱜᱟᱡᱮᱴ ᱫᱚ ᱩᱱ ᱨᱮᱜᱮ ᱚᱰᱚᱠ ᱟᱠᱟᱱᱟ᱾ ᱟᱫᱚ ᱩᱱ ᱠᱷᱚᱡ ᱜᱮ ᱡᱮ ᱵᱮᱝᱜᱚᱞ ᱥᱚᱨᱠᱟᱨ ᱫᱚ ᱧᱮᱞᱮᱜᱼᱟ ᱵᱚᱱ, ᱩᱱᱤ ᱠᱟᱹᱢᱤ ᱪᱷᱩᱴᱟᱹᱣ ᱮᱱᱟᱭ ᱟᱨ ᱩᱱᱤ ᱯᱚᱛᱚᱵ ᱞᱟᱦᱟᱭᱮᱱᱟ᱾ ᱥᱤᱞᱮᱵᱟᱥ ᱵᱮᱱᱟᱣ ᱠᱮᱜᱼᱟ ᱟᱨ 7 ᱠᱷᱚᱡ ᱫᱚ ᱮᱯᱚᱭᱮᱱᱴᱢᱮᱱᱴ ᱴᱤᱪᱟᱨᱥ ᱮ ᱮᱢᱟᱫ ᱠᱚᱣᱟ ᱵᱤᱫᱷᱤᱵᱚᱛ ᱛᱟᱹᱨᱤᱠᱟᱛᱮ᱾ ᱢᱮᱱᱠᱷᱟᱱ ᱡᱷᱟᱲᱠᱷᱚᱸᱰ ᱥᱚᱨᱠᱟᱨ ᱫᱚ, ᱡᱷᱟᱲᱠᱷᱚᱸᱰ ᱡᱚᱱᱚᱵᱚᱦᱩᱞ ᱪᱷᱮᱛᱨᱚ ᱠᱟᱱᱟ, ᱱᱚᱰᱮ ᱜᱮ ᱚᱢᱚᱱᱚᱢ ᱠᱟᱱᱟ ᱢᱮᱱ ᱜᱟᱱᱚᱜᱼᱟ᱾ ᱱᱚᱣᱟ ᱥᱟᱶᱦᱮᱫ ᱨᱮᱱᱟᱜ ᱞᱟᱦᱟ ᱱᱚᱰᱮᱱ ᱠᱚ ᱴᱤᱪᱟᱨᱥ ᱚᱸᱰᱮ ᱜᱮ ᱯᱨᱚᱯᱷᱮᱥᱟᱨ ᱠᱚᱠᱚ ᱵᱮᱱᱟᱣ ᱮᱱᱟ, ᱢᱮᱱᱠᱷᱟᱱ ᱫᱚ ᱡᱷᱟᱲᱠᱷᱚᱸᱰ ᱨᱮᱫᱚ ᱪᱤᱠᱟᱹ ᱵᱟᱭ ᱵᱟᱲᱟᱭ ᱫᱟᱲᱮᱭᱟᱜ ᱠᱟᱱᱟ ᱡᱷᱟᱲᱠᱷᱚᱸᱰ ᱥᱚᱨᱠᱟᱨ ᱡᱮ ᱱᱚᱰᱮ ᱨᱮᱱ ᱜᱮ ᱟᱡ ᱨᱮᱱ ᱯᱟᱹᱴᱷᱩᱣᱟᱹ ᱥᱴᱩᱰᱮᱱᱴ ᱜᱮᱠᱚ ᱪᱟᱞᱟᱣ ᱮᱱᱟ ᱦᱟᱸᱰᱮ ᱚᱞᱚᱜ ᱯᱟᱲᱦᱟᱜ, ᱢᱮᱱᱠᱷᱟᱱ ᱟᱨ ᱱᱚᱰᱮ ᱫᱚ ᱟᱨᱦᱚᱸᱭ ᱛᱮᱛᱷᱟᱜ ᱠᱟᱱ ᱜᱮᱭᱟ, ᱞᱟᱹᱭᱟ ᱱᱚᱰᱮ ᱫᱚ ᱟᱨᱦᱚᱸ ᱯᱟᱲᱦᱟᱜ ᱠᱚ ᱵᱟᱹᱪᱩᱜ ᱠᱚᱣᱟ ᱥᱮ ᱯᱟᱲᱦᱟᱣ ᱞᱮᱠᱟᱱ ᱡᱳᱜᱽᱜᱚᱛᱟ ᱵᱟᱹᱪᱩᱜ ᱟᱱ ᱛᱟᱠᱚᱣᱟ᱾ ᱱᱚᱣᱟ ᱠᱟᱛᱷᱟ ᱫᱚ ᱪᱮᱫ ᱞᱮᱠᱟᱱ ᱠᱟᱛᱷᱟ ᱠᱟᱱᱟ? ᱧᱮᱞ ᱫᱟᱲᱮᱭᱟᱜᱼᱟ ᱠᱤ ᱚᱱᱠᱟᱱ ᱠᱟᱛᱷᱟᱭ ᱞᱟᱹᱭ ᱠᱟᱜ ᱢᱚᱱᱛᱨᱤ ᱡᱮ ᱵᱟᱝ ᱤᱧ ᱠᱚᱨᱟᱣᱟᱹᱧ ᱢᱮᱱᱛᱮ? ᱱᱤᱛᱚᱜ ᱦᱟᱹᱵᱤᱡ ᱛᱮ ᱡᱮ ᱱᱚᱣᱟ ᱠᱟᱛᱷᱟ ᱡᱟᱦᱟᱸᱭ ᱢᱮᱱᱮᱜᱼᱟ, ᱠᱷᱟᱹᱞᱤ ᱳᱯᱮᱱ ᱚᱱᱟ ᱤᱭᱟᱹ ᱠᱚᱨᱮ, ᱥᱴᱮᱡᱽ ᱠᱚᱨᱮ ᱜᱮ ᱦᱚᱲ ᱵᱷᱩᱞᱟᱹᱣ ᱞᱮᱠᱟ ᱜᱮ ᱨᱚᱲᱮᱜᱼᱟᱭ, ᱢᱮᱱᱠᱷᱟᱱ ᱫᱚ ᱵᱤᱫᱷᱤᱵᱚᱛ ᱛᱟᱹᱨᱤᱠᱟ ᱫᱚ ᱠᱚᱨᱟᱣ ᱨᱮᱱᱟᱜ ᱫᱚ ᱡᱤᱨᱳ ᱜᱮᱭᱟ᱾ ᱪᱮᱫᱟᱜ ᱥᱮ ᱟᱵᱚ ᱵᱚᱱ ᱧᱮᱞᱟ, ᱚᱱᱟ ᱰᱤᱥᱴᱟᱵ ᱞᱟᱹᱜᱤᱫ ᱜᱮ ᱠᱚᱨᱟᱣᱮᱫᱼᱟᱭ᱾ ᱱᱤᱛᱚᱝ ᱦᱟᱞᱮ ᱨᱮᱱᱟᱜ ᱡᱟᱦᱟᱸ ᱵᱤᱫᱷᱟᱱ ᱥᱚᱵᱷᱟ ᱨᱮ ᱡᱟᱦᱟᱸᱭ ᱯᱟᱨᱤᱛ ᱟᱠᱟᱫᱼᱟᱭ, ᱡᱟᱦᱟᱸ ᱯᱤᱡᱤᱴᱤ ᱴᱤᱪᱟᱨᱥ ᱡᱟᱦᱟᱸ ᱵᱚᱱ ᱧᱮᱞᱮᱫᱼᱟ, ᱚᱱᱟ ᱱᱚᱝᱠᱟ ᱵᱮᱱᱟᱣ ᱠᱟᱱᱟ, ᱧᱮᱞᱚᱜᱚᱜ ᱠᱟᱱᱟ, ᱴᱤᱡᱤᱴᱤ ᱯᱤᱡᱤᱴᱤ ᱵᱟᱱᱟᱨ ᱨᱮ ᱢᱤᱫᱴᱷᱮᱱ ᱠᱮᱜᱼᱟ, 9 ᱴᱩ 12, ᱟᱨ ᱚᱱᱟ ᱨᱮ ᱠᱳᱣᱟᱞᱤᱯᱷᱤᱠᱮᱥᱚᱱ ᱫᱚ ᱮᱢᱮ ᱵᱤᱮᱰ ᱮ ᱫᱚᱦᱚ ᱠᱮᱜᱼᱟ, ᱟᱨ ᱚᱱᱟ ᱨᱮ ᱯᱮ ᱥᱠᱮᱞ ᱦᱚᱸ ᱜᱷᱟᱴᱟᱣ ᱠᱮᱜᱼᱟᱭ᱾ ᱮᱱᱠᱷᱟᱱ ᱵᱟᱰᱟᱭ ᱠᱟᱱᱟ ᱵᱤᱵᱟᱫᱟᱥᱯᱚᱫ ᱨᱮ ᱟᱹᱜᱩ ᱠᱮᱜᱼᱟᱭ, ᱡᱟᱦᱟᱸ ᱫᱚ ᱡᱟᱦᱟᱸ ᱰᱤᱜᱽᱨᱤ ᱠᱟᱜ ᱠᱚ ᱡᱟᱦᱟᱸᱭ, ᱩᱱᱠᱩ ᱵᱤᱮ, ᱵᱤᱮᱥᱥᱤ, ᱵᱤᱮ, ᱵᱤᱮᱰ ᱠᱟᱱᱟ ᱠᱚ, ᱱᱩᱠᱩ ᱫᱚ ᱚᱠᱟ ᱠᱚ ᱪᱟᱞᱟᱜᱼᱟ? ᱱᱩᱠᱩ ᱫᱚ ᱮᱱᱠᱷᱟᱱ ᱱᱩᱠᱩ ᱠᱚ ᱠᱮᱥ ᱜᱮᱭᱟ᱾ ᱟᱫᱚ ᱠᱮᱥ ᱚᱠᱟ ᱩᱞᱡᱷᱟᱹᱣ ᱠᱟᱛᱮ ᱫᱚᱦᱚ ᱜᱮ ᱱᱚᱣᱟ ᱯᱞᱟᱱᱤᱝ ᱠᱟᱱᱟ ᱡᱮ ᱱᱩᱠᱩ ᱫᱚ ᱡᱷᱟᱲᱠᱷᱚᱸᱰ ᱨᱮᱫᱚ ᱪᱟᱹᱠᱨᱤ ᱟᱞᱚ ᱠᱚ ᱧᱟᱢᱟ᱾ ᱟᱨ ᱥᱛᱷᱟᱱᱤᱭᱚ ᱱᱤᱛᱤ ᱟᱨ ᱱᱤᱭᱳᱡᱚᱱ ᱱᱤᱛᱤ ᱦᱚᱸ ᱱᱤᱛᱚᱜ ᱦᱚᱸ ᱱᱤᱛᱚᱜ ᱵᱟᱭ ᱯᱟᱨᱤᱵᱷᱟᱥᱤᱛ ᱫᱟᱲᱮ ᱟᱠᱟᱫᱼᱟ᱾ ᱟᱨ ᱱᱚᱣᱟ ᱪᱷᱮᱛᱨᱚ ᱨᱮ ᱡᱟᱦᱟᱸ ᱛᱤᱱᱟᱹᱜ ᱪᱟᱞᱟᱣᱮᱱ ᱯᱤᱡᱤᱴᱤ ᱨᱮ ᱵᱟᱦᱨᱮ ᱨᱤᱱ ᱜᱮ 99% ᱠᱚ ᱪᱟᱹᱠᱨᱤ ᱠᱟᱱᱟ᱾ ᱮᱱᱠᱷᱟᱱ ᱱᱚᱰᱮ ᱨᱮᱫᱚ ᱫᱟᱵᱟᱣ ᱠᱟᱛᱮ ᱫᱚᱦᱚᱭᱮᱫ ᱠᱚᱣᱟᱭ᱾ ᱟᱫᱚ ᱥᱚᱨᱠᱟᱨ ᱱᱚᱰᱮ ᱡᱟᱦᱟᱸ ᱧᱮᱞᱚᱜ ᱠᱟᱱᱟ ᱥᱮ ᱠᱷᱩᱫ ᱵᱚᱱ ᱢᱮᱱᱟ ᱟᱵᱚᱣᱟᱜ ᱥᱚᱨᱠᱟᱨ, ᱦᱮᱢᱚᱱᱛ ᱥᱚᱨᱠᱟᱨ ᱢᱮᱱᱟ ᱟᱵᱚᱣᱟᱜ ᱥᱚᱨᱠᱟᱨ, ᱟᱵᱚᱣᱟᱜ ᱥᱚᱨᱠᱟᱨ ᱫᱚ ᱵᱟᱝ ᱧᱮᱞᱚᱜ ᱠᱟᱱᱟ᱾ ᱱᱚᱰᱮ ᱡᱷᱟᱲᱠᱷᱚᱸᱰᱤ ᱢᱩᱞᱵᱟᱥᱤ ᱟᱹᱫᱤᱵᱟᱹᱥᱤ ᱡᱟᱦᱟᱸᱭ ᱛᱮ ᱢᱮᱱᱟᱜ ᱠᱚᱣᱟ, OBC, SC, general, ᱡᱚᱛᱚ ᱠᱚ ᱨᱚᱰᱚᱡᱚᱜ ᱠᱟᱱᱟ ᱱᱚᱰᱮ᱾ ᱮᱱᱠᱷᱟᱱ ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱚᱰᱮ ᱜᱮ ᱡᱷᱟᱲᱠᱷᱚᱸᱰ ᱨᱮ ᱡᱚᱱᱚᱵᱚᱦᱩᱞ ᱪᱷᱮᱛᱨᱚ ᱠᱟᱱᱟ ᱥᱟᱱᱛᱟᱲ ᱠᱚᱣᱟᱜ, ᱯᱟᱦᱪᱟᱱ ᱢᱮᱱᱟᱜ ᱵᱤᱨᱥᱟ ᱢᱩᱱᱰᱟ ᱦᱚᱸ ᱱᱚᱰᱮ ᱜᱮ ᱯᱩᱨᱟᱹ ᱣᱟᱨᱞᱰ ᱨᱮ ᱩᱱᱤᱭᱟᱜ ᱤᱭᱟᱹ ᱪᱟᱨᱪᱟ ᱪᱟᱞᱟᱜ ᱠᱟᱱᱟ, ᱟᱹᱫᱤᱵᱟᱹᱥᱤ ᱠᱚᱣᱟᱜ ᱯᱟᱦᱪᱟᱱ ᱥᱤᱫᱩ ᱠᱟᱹᱱᱦᱩᱣᱟᱜ, ᱛᱤᱞᱠᱟᱹ ᱵᱤᱨᱥᱟ᱾ ᱢᱮᱱᱠᱷᱟᱱ ᱱᱩᱠᱩᱣᱟᱜ ᱵᱷᱟᱥᱟ ᱥᱚᱝᱥᱠᱨᱤᱛᱤ ᱜᱮ ᱡᱟᱦᱟᱸ ᱥᱚᱝᱵᱤᱫᱷᱟᱱ ᱨᱮᱱᱟᱜ ᱡᱟᱦᱟᱸ ᱚᱫᱷᱤᱠᱟᱨ ᱢᱮᱱᱟᱜᱼᱟ, ᱯᱟᱨᱟ ᱚᱱᱟ ᱩᱞᱞᱚᱝᱜᱷᱚᱱ ᱠᱟᱛᱮ ᱪᱟᱞᱟᱜ ᱠᱟᱱᱟᱭ᱾ ᱢᱮᱱᱠᱷᱟᱱ ᱱᱚᱣᱟ ᱦᱚᱸ ᱢᱤᱫᱴᱟᱝ ᱫᱳᱥ ᱦᱚᱸ ᱠᱟᱱ ᱜᱮᱭᱟ, ᱥᱟᱱᱛᱟᱲ ᱦᱚᱸᱠᱚ ᱡᱟᱹᱯᱤᱫ ᱟᱠᱟᱫ ᱜᱮᱭᱟ᱾ ᱦᱟᱺᱰᱤ ᱯᱟᱹᱨᱣᱟᱹ ᱧᱩ ᱵᱩᱞ ᱨᱮᱜᱮ ᱢᱮᱱᱟᱜ ᱠᱚᱣᱟ᱾ ᱟᱨ ᱢᱩᱞ ᱱᱚᱣᱟ ᱫᱚ ᱦᱟᱺᱰᱤ ᱯᱟᱹᱨᱣᱟᱹ ᱨᱮᱱᱟᱜ ᱠᱟᱛᱷᱟ ᱵᱮᱱ ᱞᱟᱹᱭ ᱠᱮᱜᱼᱟ, ᱦᱮᱢᱚᱱᱛ ᱥᱚᱨᱮᱱ ᱡᱟᱦᱟᱸ ᱫᱚᱭ ᱞᱟᱹᱭᱮᱜᱼᱟ, ᱤᱧ ᱟᱛᱳ ᱴᱚᱞᱟ ᱨᱮ ᱚᱱᱟ ᱵᱟᱨ ᱠᱷᱩᱞᱟᱹᱣ ᱞᱟᱹᱜᱤᱫ ᱯᱟᱨᱢᱤᱥᱚᱱ ᱤᱧ ᱮᱢᱟ ᱠᱚᱣᱟ, ᱞᱟᱭᱥᱮᱱᱥ ᱤᱧ ᱵᱮᱱᱟᱣ ᱟᱠᱚᱣᱟ, ᱟᱨ ᱦᱟᱺᱰᱤ ᱯᱟᱹᱨᱣᱟᱹ ᱫᱚᱠᱟᱱ ᱤᱧ ᱠᱷᱩᱞᱟᱹᱣᱟ᱾ ᱱᱚᱣᱟ ᱵᱟᱨᱮᱛᱮ ᱟᱹᱵᱤᱱ ᱪᱮᱫ ᱵᱤᱱ ᱞᱟᱹᱭᱟ, ᱞᱟᱭᱥᱮᱱᱥ ᱟᱛᱮ? ᱱᱚᱣᱟ ᱢᱟ ᱡᱚᱛᱚ ᱠᱷᱚᱡ ᱜᱟᱞᱟᱛ ᱠᱟᱱᱟ᱾ ᱦᱟᱺᱰᱤ ᱯᱟᱹᱨᱣᱟᱹ ᱱᱤᱥᱟᱹ ᱛᱮᱜᱮ ᱦᱚᱲᱢᱚ ᱡᱤᱣᱤ ᱱᱟᱥᱟᱜᱼᱟ, ᱨᱳᱜᱽ ᱟᱡᱟᱨ ᱰᱷᱮᱨᱚᱜᱼᱟ, ᱵᱚᱦᱚᱜ ᱦᱚᱸ ᱜᱩᱞᱟᱢᱟ᱾ ᱚᱱᱟ ᱛᱮᱜᱮ ᱧᱮᱞᱚᱜ ᱠᱟᱱᱟ, ᱵᱚᱨᱛᱚᱢᱟᱱ ᱟᱵᱚᱨᱮᱱ ᱢᱚᱱᱛᱨᱤ ᱵᱚᱱ ᱧᱮᱞ ᱠᱚᱣᱟ, ᱱᱩᱭ ᱨᱟᱢᱫᱟᱥ ᱥᱚᱨᱮᱱᱟᱜ ᱜᱮᱵᱚᱱ ᱧᱮᱞᱟ᱾ ᱯᱨᱚᱥᱟᱱ ᱫᱚ ᱚᱠᱚᱭ ᱮᱢᱟ ᱠᱚ ᱠᱟᱱᱟ? ᱚᱞᱚᱜ ᱯᱟᱲᱦᱟᱜ ᱥᱠᱩᱞ ᱠᱚᱞᱮᱡᱽ ᱫᱚ ᱴᱤᱪᱟᱨᱥ ᱨᱮᱱᱟᱜ ᱮᱯᱚᱭᱮᱱᱴᱢᱮᱱᱴ ᱵᱟᱝ ᱦᱩᱭᱩᱜ ᱠᱟᱱᱟ, ᱯᱩᱨᱟᱹ ᱡᱤᱨᱳ ᱤᱫᱤᱜ ᱠᱟᱱᱟ ᱢᱤᱰᱤᱞ ᱥᱠᱩᱞ ᱨᱮ᱾ ᱟᱨ ᱱᱩᱭ ᱠᱞᱟᱵᱽ ᱠᱚ ᱤᱫᱤᱭᱮᱫ ᱠᱚᱣᱟ, ᱯᱳᱞᱴᱨᱤ ᱠᱷᱮᱞ, ᱯᱷᱩᱴᱵᱚᱞ ᱠᱷᱮᱞ, ᱠᱷᱟᱹᱥᱤ ᱡᱟᱦᱟᱸ ᱢᱮᱱᱟᱜ ᱠᱟᱫᱟ, ᱚᱸᱰᱮ ᱦᱟᱺᱰᱤ ᱯᱟᱹᱨᱣᱟᱹ ᱨᱮᱱᱟᱜ ᱜᱮ ᱜᱚᱫᱟᱢ ᱵᱮᱱᱟᱜ ᱠᱟᱱᱟ᱾ ᱱᱟᱦᱟᱜ ᱡᱩᱣᱟᱹᱱ ᱠᱚᱫᱚ ᱥᱠᱩᱞ ᱫᱚ ᱵᱟᱠᱚ ᱪᱟᱞᱟᱜ ᱠᱟᱱᱟ, ᱥᱴᱩᱰᱮᱱᱴ ᱠᱚ᱾ ᱠᱷᱩᱫ ᱤᱧ ᱞᱟᱹᱭ ᱫᱟᱲᱮᱭᱟᱜ ᱠᱟᱱᱟ, ᱤᱧ ᱱᱟᱨᱥᱤᱝᱜᱚᱲ ᱨᱮ ᱱᱚᱜᱼᱚᱭ 3 ᱥᱟᱞᱤᱧ ᱠᱟᱹᱢᱤ ᱠᱮᱜᱼᱟ, ᱧᱮᱞ ᱠᱚᱣᱟᱹᱧ, ᱱᱚᱰᱮ ᱠᱩᱲᱤ ᱜᱤᱫᱽᱨᱟᱹ ᱜᱮ 80% ᱠᱞᱟᱥ ᱨᱮ ᱯᱨᱮᱡᱮᱱᱴ ᱠᱚ ᱛᱟᱦᱮᱱ ᱠᱟᱱᱟ, 80% ᱩᱱᱠᱩᱣᱟᱜ ᱜᱮ ᱨᱮᱡᱟᱞᱴ, ᱠᱚᱲᱟ ᱜᱤᱫᱽᱨᱟᱹ ᱫᱚᱠᱚ ᱟᱫ ᱪᱟᱵᱟᱜ ᱠᱟᱱᱟ᱾ ᱛᱟᱦᱞᱮ ᱚᱠᱟ ᱥᱛᱷᱤᱛᱤ ᱨᱮ ᱢᱮᱱᱟᱜ ᱠᱚᱣᱟ? ᱢᱤᱰᱤᱞ ᱥᱠᱩᱞ ᱨᱮ ᱟᱵᱚ ᱵᱚᱱ ᱧᱮᱞᱟ, ᱡᱟᱦᱟᱸᱭ ᱠᱚᱵᱚᱱ ᱟᱸᱡᱚᱢᱮᱜᱼᱟ, ᱚᱸᱰᱮ ᱴᱤᱪᱟᱨᱥ ᱠᱚᱠᱚ ᱨᱤᱴᱟᱭᱟᱨ ᱪᱟᱵᱟᱭᱮᱱᱟ, ᱡᱟᱦᱟᱸ ᱡᱟᱦᱟᱸ ᱨᱮᱫᱚ ᱢᱤᱫᱴᱟᱝ ᱢᱮᱱᱟᱜ ᱠᱚᱣᱟ, ᱵᱟᱝᱠᱷᱟᱱ ᱫᱚᱠᱚ ᱡᱤᱨᱳ ᱟᱠᱟᱱᱟ᱾ ᱱᱚᱝᱠᱟ ᱪᱟᱞᱟᱜ ᱠᱟᱱᱟ ᱱᱤᱛᱚᱝ᱾ ᱟᱨ ᱟᱫᱚ ᱱᱚᱜᱼᱚ ᱱᱚᱝᱠᱟ ᱯᱚᱨᱤᱥᱛᱷᱤᱛᱤ ᱢᱮᱱᱟᱜᱼᱟ, ᱥᱚᱨᱠᱟᱨ ᱚᱠᱟ ᱥᱮᱫ ᱮ ᱤᱫᱤᱭᱮᱫ ᱵᱚᱱᱟ? ᱢᱟᱱᱮ ᱵᱷᱟᱴᱤ ᱯᱟᱥᱱᱟᱣ ᱵᱚᱱᱟᱭ, ᱚᱠᱟ ᱫᱚ ᱤᱝᱞᱤᱥ ᱵᱷᱟᱴᱤ ᱠᱷᱩᱞᱟᱹᱣ ᱯᱮ, ᱫᱚᱥᱟᱨ ᱡᱟᱦᱟᱸ ᱯᱷᱩᱞᱳ ᱡᱷᱟᱱᱳ ᱡᱟᱦᱟᱸ ᱡᱳᱡᱚᱱᱟ ᱟᱡ ᱮ ᱩᱭᱦᱟᱹᱨᱮᱜᱼᱟ, ᱚᱱᱟ ᱫᱚ ᱫᱮᱠᱷᱟᱣᱴᱤ ᱠᱟᱱᱟ᱾ ᱚᱱᱟ ᱮᱢ ᱠᱟᱛᱮ ᱢᱟ ᱛᱟᱹᱦᱩ ᱵᱷᱟᱴᱤ ᱜᱮᱠᱚ ᱰᱷᱮᱨ ᱠᱮᱫ, ᱵᱷᱟᱴᱤ ᱠᱚ ᱰᱷᱮᱨ ᱠᱮᱫ ᱨᱳᱡᱽᱜᱟᱨ ᱧᱟᱢ ᱞᱟᱹᱜᱤᱫ ᱛᱮ᱾ ᱟᱨ ᱱᱚᱣᱟ ᱫᱚ ᱯᱟᱹᱦᱤᱞ ᱫᱚ ᱵᱟᱭ ᱮᱢᱟ, ᱡᱚᱛᱚ ᱠᱷᱚᱱ ᱢᱟᱲᱟᱝ ᱠᱟ ᱡᱟᱹᱲ ᱠᱟᱱᱟ ᱢᱤᱫᱴᱟᱝ ᱥᱚᱨᱵᱟᱝᱜᱤᱱ ᱵᱤᱠᱟᱥ ᱞᱟᱹᱜᱤᱫ ᱫᱚ ᱢᱟᱹᱱᱢᱤᱭᱟᱜ ᱫᱚ ᱥᱤᱪᱪᱷᱟ ᱮᱢᱟᱭ ᱢᱮ, ᱥᱤᱪᱪᱷᱟ ᱨᱮᱱᱟᱜ ᱟᱫᱷᱟᱨ ᱮᱢᱟᱭ ᱢᱮ, ᱨᱳᱡᱽᱜᱟᱨ ᱨᱮᱱᱟᱜ ᱥᱨᱳᱛ ᱮᱢᱟᱭ ᱢᱮ, ᱠᱤ ᱩᱱᱤ ᱫᱚ ᱫᱷᱚᱱ ᱛᱮᱫᱚ ᱛᱤᱥ ᱦᱚᱸ ᱵᱟᱭ ᱥᱮᱬᱟᱜᱼᱟ᱾ ᱦᱚᱲ ᱫᱚ ᱫᱷᱚᱱ ᱮᱢ ᱠᱟᱛᱮ ᱫᱚ ᱯᱟᱹᱲᱦᱩᱣᱟᱹ ᱜᱮ ᱵᱮᱱᱟᱜᱼᱟᱭ ᱩᱱᱤ ᱫᱚ᱾ ᱚᱱᱟᱛᱮ ᱥᱤᱪᱪᱷᱟ ᱡᱩᱫᱤ ᱵᱚᱱ ᱮᱢᱟ, ᱟᱵᱚ ᱵᱚᱱ ᱧᱮᱞᱟ ᱱᱚᱰᱮ ᱠᱷᱚᱡ ᱜᱮ, ᱵᱩᱫᱽᱫᱷᱤᱥᱴ ᱠᱟᱱᱴᱨᱤ ᱠᱟᱱᱟ ᱢᱮᱱ ᱠᱟᱛᱷᱟ ᱱᱚᱣᱟ ᱫᱚ, ᱵᱷᱟᱨᱚᱛ ᱫᱤᱥᱚᱢ ᱫᱚ᱾ ᱵᱩᱫᱽᱫᱷᱚ ᱢᱟᱱᱮ ᱵᱩᱫᱽᱫᱷᱤ, ᱵᱩᱫᱽᱫᱷᱤ ᱨᱮᱱᱟᱝ ᱠᱟᱱᱟ ᱱᱚᱣᱟ᱾ ᱛᱮᱦᱮᱧ ᱱᱚᱰᱮ ᱠᱷᱚᱱ ᱜᱮ ᱡᱟᱡᱽᱨᱤ ᱦᱩᱭᱮᱱ ᱥᱟᱝ ᱱᱚᱰᱮ ᱜᱮᱭᱟᱱ ᱟᱨᱡᱟᱣ ᱠᱟᱛᱮ ᱪᱟᱞᱟᱣ ᱮᱱᱟ ᱟᱠᱚ ᱫᱤᱥᱚᱢ ᱪᱟᱭᱱᱟ᱾ ᱪᱟᱭᱱᱟ ᱰᱮᱵᱷᱞᱚᱯᱢᱮᱱᱴ ᱠᱟᱭ ᱥᱤᱪᱪᱷᱟ ᱨᱮᱱᱟᱜ ᱛᱤᱱᱟᱹᱜ ᱢᱟᱨᱟᱝ ᱯᱨᱚᱥᱟᱨ ᱮᱱᱟ᱾ ᱟᱨ ᱱᱤᱛᱚᱝ ᱡᱩᱫᱤ ᱵᱚᱱ ᱧᱮᱞᱟ ᱵᱤᱥᱥᱚ ᱨᱮ ᱴᱮᱠᱱᱤᱠᱮᱞ ᱟᱨ ᱡᱚᱛᱚᱣᱟᱜ ᱛᱮ ᱛᱟᱨᱟᱠᱠᱤ ᱠᱟᱛᱮ ᱥᱮᱬᱟ ᱦᱚᱲᱮ ᱵᱮᱱᱟᱣ ᱟᱠᱟᱱᱟ ᱪᱟᱭᱱᱟ᱾ ᱢᱮᱱᱠᱷᱟᱱ ᱚᱸᱰᱮᱢ ᱧᱮᱞᱟ ᱚᱞᱚᱜ ᱯᱟᱲᱦᱟᱣ ᱨᱮᱱᱟᱜ ᱩᱱᱠᱩ ᱧᱮᱞᱟ ᱡᱚᱢ ᱧᱩ ᱦᱚᱨᱚᱜ ᱵᱟᱸᱫᱮ ᱛᱤᱱᱟᱹᱜ ᱮᱰᱵᱷᱟᱱᱥ ᱨᱮ ᱢᱮᱱᱟᱭᱟ᱾ ᱩᱱᱤ ᱵᱤᱨ ᱵᱩᱨᱩ ᱚᱲᱟᱜ ᱨᱮ ᱫᱟᱨᱮ ᱵᱮᱱᱟᱣ ᱫᱟᱲᱮᱭᱟᱜ ᱠᱟᱱᱟᱭ, ᱡᱚ ᱦᱚᱪᱚ ᱫᱟᱲᱮᱭᱟᱜ ᱠᱟᱱᱟᱭ, ᱟᱨ ᱟᱵᱚ ᱢᱟ ᱵᱩᱨᱩ ᱵᱚᱱ ᱩᱡᱟᱹᱲᱮᱜᱼᱟ᱾ ᱟᱵᱚᱭᱤᱡ ᱥᱚᱨᱠᱟᱨ ᱪᱮᱫ ᱮ ᱪᱤᱠᱟᱹᱭᱟ? ᱵᱩᱨᱩᱭ ᱩᱡᱟᱹᱲᱮᱜᱼᱟ᱾ ᱢᱮᱱ ᱫᱚᱭ ᱢᱮᱱᱮᱜᱼᱟ ᱨᱟᱥᱴᱨᱚᱯᱚᱛᱤ ᱨᱮ, ᱵᱩᱨᱩ ᱦᱟᱨᱟ ᱵᱟᱧᱪᱟᱣ ᱟᱵᱚᱱ, ᱵᱟᱧᱪᱟᱣ ᱟᱵᱚᱱ, ᱵᱟᱧᱪᱟᱣ ᱟᱵᱚᱱᱮ ᱢᱮᱱᱮᱜᱼᱟᱭ, ᱢᱮᱱᱠᱷᱟᱱ ᱩᱱᱤᱭᱟᱜ ᱜᱮ ᱪᱮᱫ ᱟᱫᱚ ᱪᱤᱠᱟᱹᱭᱮᱜᱼᱟᱭ? ᱵᱤᱨ ᱵᱩᱨᱩ ᱵᱟᱧᱪᱟᱣ ᱞᱟᱹᱜᱤᱫ ᱫᱚ ᱵᱟᱝᱟ, ᱵᱤᱨ ᱵᱩᱨᱩ ᱩᱡᱟᱹᱲ ᱥᱟᱶᱛᱮ ᱟᱹᱫᱤᱵᱟᱹᱥᱤ ᱦᱚᱸᱭ ᱩᱡᱟᱹᱲᱮᱫ ᱠᱚᱣᱟ ᱟᱨ ᱟᱹᱫᱤᱵᱟᱹᱥᱤ ᱥᱚᱝᱥᱠᱨᱤᱛᱤᱭ ᱩᱡᱟᱹᱲᱮᱜᱼᱟᱭ᱾ ᱱᱚᱣᱟ ᱩᱞᱞᱚᱝᱜᱷᱚᱱᱚᱜ ᱠᱟᱱᱟ, ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱛᱚ ᱴᱷᱤᱠ ᱜᱮᱭᱟ ᱜᱚᱢᱠᱮ, ᱚᱱᱠᱟᱱᱟᱜ ᱟᱹᱰᱤ ᱜᱟᱱ ᱠᱟᱛᱷᱟ ᱵᱤᱱ ᱫᱚᱦᱚ ᱠᱮᱫ ᱛᱟᱵᱚᱱᱟ ᱱᱚᱣᱟ ᱪᱮᱱᱮᱞ ᱛᱟᱞᱟᱛᱮ, ᱚᱱᱠᱟ ᱢᱟ ᱜᱟᱯᱟᱞᱢᱟᱨᱟᱣ ᱦᱩᱭᱩᱜ ᱠᱟᱱ ᱜᱮᱭᱟ᱾ ᱛᱚ ᱛᱮᱦᱮᱧ ᱫᱚ ᱦᱟᱸᱜ ᱵᱚᱨᱛᱚᱢᱟᱱ ᱱᱚᱰᱮ ᱞᱟᱝ ᱠᱮᱪᱮᱫᱮᱫ ᱛᱟᱦᱮᱸᱫ ᱛᱟᱵᱚᱱᱟ, ᱪᱮᱫᱟᱜ ᱥᱮ ᱟᱹᱰᱤ ᱜᱟᱱ ᱚᱱᱠᱟᱱᱟᱜ ᱢᱩᱫᱽᱫᱟ ᱢᱮᱱᱟᱜ ᱛᱟᱵᱚᱱᱟ ᱡᱟᱦᱟᱸ ᱫᱚ ᱡᱷᱟᱲᱠᱷᱚᱸᱰ ᱥᱚᱨᱠᱟᱨ ᱥᱤᱨᱤᱯ ᱫᱮᱠᱷᱟᱣᱴᱤ ᱨᱮᱱᱟᱜ ᱠᱟᱹᱢᱤᱭᱮᱫ ᱛᱟᱵᱚᱱᱟᱭ, ᱫᱷᱟᱨᱟᱛᱚᱞ ᱨᱮᱫᱚ ᱡᱩᱫᱤ ᱵᱤᱱ ᱧᱮᱞᱟ ᱯᱩᱨᱟᱹᱯᱩᱨᱤ ᱡᱤᱨᱳ ᱜᱮᱭᱟ᱾ ᱟᱡ ᱡᱩᱫᱤ ᱪᱟᱦᱟᱣᱟ ᱱᱚᱣᱟ ᱡᱟᱦᱟᱸ ᱥᱟᱢᱟᱨ ᱠᱮᱢᱯ ᱪᱟᱞᱟᱣᱮᱱᱟ, ᱱᱚᱣᱟ ᱯᱩᱨᱟᱹᱯᱩᱨᱤ ᱡᱤᱨᱳ ᱵᱮᱞᱮᱱᱥ ᱛᱮᱠᱚ ᱠᱟᱹᱢᱤ ᱠᱮᱫ ᱛᱟᱵᱚᱱᱟ, ᱫᱤᱱ ᱨᱟᱛ ᱠᱚ ᱢᱮᱦᱱᱚᱛ ᱠᱮᱫ ᱛᱟᱵᱚᱱᱟ, ᱟᱵᱚᱨᱤᱱ ᱠᱷᱮᱨᱣᱟᱞ ᱵᱚᱝᱥᱚ ᱠᱚ ᱪᱤᱨᱜᱟᱹᱞ ᱞᱟᱹᱜᱤᱫ ᱛᱮ, ᱪᱮᱢᱮᱫ ᱞᱟᱹᱜᱤᱫ ᱛᱮ, ᱦᱟᱹᱴᱤᱧ ᱞᱟᱹᱜᱤᱫ ᱛᱮᱠᱚ ᱪᱮᱥᱴᱟ ᱟᱠᱟᱫ ᱛᱟᱵᱚᱱᱟ᱾ ᱫᱷᱟᱨᱢᱟ ᱞᱮᱠᱟᱱ ᱜᱚᱢᱠᱮ ᱠᱚ᱾